ᱥᱟᱱᱛᱟᱲ ᱟᱹᱨᱤᱪᱟᱹᱞᱤ ᱤᱭᱩᱴᱤᱭᱩᱵ ᱵᱷᱤᱰᱤᱭᱳ ᱪᱮᱱᱮᱞ ᱯᱟᱦᱴᱟ ᱠᱷᱚᱱ ᱛᱮᱦᱮᱧ ᱫᱚ ᱚᱠᱟᱧ ᱞᱟᱹᱭ ᱟᱵᱚᱱ, ᱥᱟᱱᱟᱢ ᱠᱚᱜᱮ ᱥᱟᱹᱜᱩᱱ ᱫᱟᱨᱟᱢ ᱡᱚᱦᱟᱨᱤᱧ ᱮᱢᱟᱵᱚᱱ ᱠᱟᱱᱟ᱾ ᱟᱨ ᱛᱮᱦᱮᱧ ᱡᱟᱦᱟᱸᱧ ᱞᱟᱹᱭ ᱟᱵᱚᱱ ᱠᱟᱱ, ᱱᱚᱣᱟ ᱫᱚ ᱦᱩᱭᱩᱜ ᱠᱟᱱᱟ ᱟᱵᱚ ᱟᱹᱫᱤᱵᱟᱹᱥᱤ ᱥᱟᱱᱛᱟᱲ ᱠᱚ ᱛᱟᱞᱟᱨᱮ ᱟᱹᱰᱤ ᱟᱸᱴ ᱵᱚᱞᱮ ᱠᱟᱹᱯᱷᱟᱹᱨᱤᱭᱟᱹ ᱛᱷᱚᱲᱟ ᱨᱟᱠᱟᱵᱚᱜ ᱛᱟᱵᱚᱱᱟ, ᱜᱚᱡ ᱜᱩᱨ ᱮᱢᱟᱱ ᱠᱚᱨᱮ ᱠᱟᱹᱯᱷᱟᱹᱨᱤᱭᱟᱹ ᱨᱟᱠᱟᱵᱚᱜ ᱛᱟᱵᱚᱱᱟ᱾ ᱚᱠᱚᱭ ᱫᱚᱠᱚ ᱞᱟᱹᱭᱟ ᱡᱮ ᱵᱚᱞᱮ ᱟᱞᱮᱭᱟᱜ ᱫᱚ, ᱟᱞᱮ ᱫᱚᱞᱮ ᱛᱚᱯᱟᱜᱼᱟ, ᱟᱨ ᱚᱠᱚᱭ ᱫᱚᱠᱚ ᱞᱟᱹᱭᱟ ᱵᱟᱝ, ᱟᱞᱮ ᱫᱚ ᱯᱟᱹᱦᱤᱞ ᱠᱷᱚᱱ ᱜᱮᱞᱮ ᱥᱟᱦᱟᱱ ᱥᱮᱸᱜᱮᱞᱚᱜ ᱠᱟᱱᱟ᱾ ᱛᱚ ᱜᱚᱡ ᱜᱩᱨ ᱢᱤᱫᱴᱮᱱ ᱢᱟᱹᱱᱢᱤ ᱜᱚᱡ ᱜᱩᱨ ᱠᱟᱛᱮ ᱡᱮ ᱱᱚᱝᱠᱟ ᱢᱤᱫᱴᱮᱱ ᱠᱟᱹᱯᱷᱟᱹᱨᱤᱭᱟᱹ, ᱢᱟᱱᱮ ᱢᱤᱫᱴᱮᱡ ᱢᱚᱛᱚ ᱯᱟᱨᱛᱷᱚᱠᱠᱚ ᱥᱚᱵ ᱥᱚᱢᱚᱭ ᱟᱵᱚᱣᱟᱜ ᱦᱩᱭᱩᱜ ᱠᱟᱱ ᱛᱟᱵᱚᱱᱟ᱾ ᱛᱮ ᱯᱨᱚᱛᱮᱠᱴᱤ ᱠᱷᱮᱛᱨᱮ ᱜᱮ ᱪᱷᱳᱴᱳ ᱠᱷᱟᱴᱳ ᱵᱤᱥᱚᱭ ᱛᱮ ᱢᱤᱫᱴᱮᱡ ᱢᱚᱛᱚ ᱯᱟᱨᱛᱷᱚᱠᱠᱚ ᱦᱩᱭᱩᱜ ᱠᱟᱱᱟ᱾ ᱟᱫᱚ ᱱᱚᱣᱟ ᱢᱚᱛᱚ ᱯᱟᱨᱛᱷᱚᱠᱠᱚ ᱟᱞᱚ ᱦᱩᱭᱩᱜ ᱠᱷᱟᱹᱛᱤᱨ ᱛᱮᱜᱮ ᱥᱟᱱᱟᱢ ᱠᱚᱜᱮ ᱥᱟᱹᱜᱩᱱ ᱫᱟᱨᱟᱢ ᱡᱚᱦᱟᱨᱤᱧ ᱮᱢᱟᱵᱚᱱ ᱠᱟᱱᱟ᱾ ᱟᱨ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱯᱮ ᱧᱮᱞ ᱛᱟᱵᱚᱱᱟ, ᱱᱳᱴᱤᱯᱷᱤᱠᱮᱥᱚᱱ ᱯᱮ ᱮᱢ ᱛᱟᱵᱚᱱᱟ, ᱥᱟᱵᱥᱠᱨᱟᱭᱤᱵ ᱯᱮ ᱮᱢ ᱛᱟᱵᱚᱱᱟ ᱟᱨ ᱵᱟᱹᱲᱛᱤ ᱠᱟᱭᱛᱮ ᱟᱵᱚ ᱯᱮ ᱥᱮᱭᱟᱨ ᱛᱟᱵᱚᱱᱟ᱾ ᱟᱫᱚ ᱚᱱᱟ ᱠᱷᱟᱹᱛᱤᱨ ᱛᱮᱜᱮ ᱛᱮᱦᱮᱧ ᱞᱟᱹᱭ ᱦᱩᱭᱩᱜ ᱠᱟᱱᱟ ᱡᱮ ᱵᱚᱞᱮ ᱟᱵᱚᱣᱟᱜ ᱜᱚᱡ ᱜᱩᱨ ᱨᱮ ᱡᱮ ᱥᱟᱦᱟᱱ ᱥᱮᱸᱜᱮᱞ ᱠᱟᱱ ᱛᱟᱵᱚᱱᱟ ᱥᱮ ᱛᱚᱯᱟ ᱠᱟᱱ ᱛᱟᱵᱚᱱᱟ, ᱚᱠᱟᱴᱟᱜ? ᱛᱚ ᱱᱚᱣᱟ ᱜᱮ ᱛᱷᱚᱲᱟ ᱜᱟᱱ ᱵᱚᱱ ᱟᱪᱟᱨ ᱵᱤᱪᱟᱹᱨᱟ, ᱟᱪᱟᱨ ᱵᱤᱪᱟᱹᱨ ᱠᱟᱛᱮ ᱵᱚᱱ ᱧᱮᱞᱟ ᱡᱮ ᱵᱚᱞᱮ ᱚᱠᱟᱴᱟᱜ ᱟᱵᱚᱣᱟᱜ ᱫᱚ ᱥᱟᱹᱦᱤ ᱠᱟᱱ ᱛᱟᱵᱚᱱᱟ᱾ ᱥᱮᱫᱟᱭ ᱢᱟᱨᱮ ᱦᱟᱯᱲᱟᱢ ᱠᱚ ᱟᱵᱚᱣᱟᱜ ᱟᱹᱨᱤᱪᱟᱹᱞᱤ ᱨᱮ ᱚᱠᱟᱴᱟᱜ ᱠᱚ ᱤᱠᱟᱹ ᱴᱷᱟᱹᱣᱠᱟᱹ ᱠᱟᱫᱟ, ᱟᱫᱚ ᱚᱱᱟ ᱨᱮᱭᱟᱜ ᱥᱟᱹᱵᱩᱛ ᱛᱷᱚᱲᱟ ᱜᱟᱱᱤᱧ ᱞᱟᱹᱭ ᱟᱸᱡᱚᱢ ᱟᱵᱚᱱ ᱠᱟᱱᱟ᱾ ᱢᱤᱫᱴᱮᱱ ᱟᱛᱳ ᱨᱮ ᱡᱮ ᱵᱚᱞᱮ ᱢᱤᱫ ᱦᱚᱲᱮ ᱜᱩᱨ ᱞᱮᱱᱠᱷᱟᱱ, ᱛᱟᱦᱞᱮ ᱚᱠᱚᱭ ᱦᱚᱦᱚᱭᱟ? ᱩᱱᱤ ᱫᱚ ᱡᱟᱦᱟᱸᱭ ᱫᱚᱭ ᱦᱚᱦᱚᱭ, ᱩᱱᱤ ᱫᱚ ᱦᱩᱭᱩᱜ ᱠᱟᱱᱟ ᱜᱚᱰᱮᱛ᱾ ᱟᱫᱚ ᱩᱱᱤ ᱫᱚ ᱪᱮᱫ ᱮ ᱞᱟᱹᱭᱟ? ᱡᱮ ᱩᱱᱤ ᱫᱚᱭ ᱞᱟᱹᱭᱟ ᱡᱮ ᱵᱚᱞᱮ ᱥᱟᱦᱟᱱ ᱥᱮᱸᱜᱮᱞ, ᱫᱮᱞᱟ ᱵᱚᱱ ᱜᱚᱜ ᱥᱟᱦᱟᱱ ᱵᱚᱱ ᱥᱮᱱᱚᱜᱚᱜᱼᱟ᱾ ᱟᱫᱚ ᱱᱚᱜᱼᱚᱭ ᱡᱮ ᱢᱤᱫᱴᱮᱱ ᱠᱟᱱ ᱜᱚᱜ ᱥᱟᱦᱟᱱ, ᱩᱱᱤ ᱫᱚ ᱵᱟᱭ ᱞᱟᱹᱭᱟ ᱡᱮ ᱫᱮᱞᱟ ᱵᱚᱱ ᱦᱟᱥᱟᱣᱟᱭ ᱵᱚᱱ ᱥᱮᱱᱚᱜᱚᱜᱼᱟ ᱢᱮᱱᱛᱮ᱾ ᱡᱟᱜᱮ ᱱᱚᱣᱟ ᱥᱟᱦᱟᱱ ᱥᱮᱸᱜᱮᱞ ᱟᱨ ᱦᱟᱥᱟ ᱨᱮᱭᱟᱜ ᱵᱷᱤᱰᱤᱭᱳ ᱞᱟᱦᱟ ᱨᱮᱧ ᱯᱨᱚᱠᱟᱥ ᱠᱟᱫᱟ᱾ ᱛᱮ ᱱᱤᱭᱟᱹ ᱫᱚᱢ ᱫᱚ ᱡᱟᱦᱟᱸᱧ ᱞᱟᱹᱭ ᱟᱵᱚᱱ ᱠᱟᱱᱟ, ᱚᱱᱟ ᱫᱚ ᱦᱩᱭᱩᱜ ᱠᱟᱱᱟ ᱡᱮ ᱵᱚᱞᱮ ᱟᱵᱚ ᱪᱮᱫᱟᱜ ᱵᱚᱱ ᱥᱟᱦᱟᱱ ᱥᱮᱸᱜᱮᱞᱚᱜᱼᱟ᱾ ᱛᱚ ᱥᱟᱦᱟᱱ ᱥᱮᱸᱜᱮᱞ ᱨᱮᱭᱟᱜ ᱫᱚ ᱢᱚᱛᱞᱚᱵ ᱫᱚ ᱱᱚᱣᱟ ᱠᱟᱱ ᱜᱮᱭᱟ ᱡᱮ ᱵᱚᱞᱮ ᱟᱵᱚᱣᱟᱜ ᱱᱚᱣᱟ ᱦᱚᱲᱢᱚ ᱢᱚᱬᱮ ᱜᱚᱴᱮᱡ ᱩᱯᱟᱫᱟᱱ ᱛᱮ ᱵᱮᱱᱟᱣ ᱟᱠᱟᱱᱟ᱾ ᱛᱟᱦᱞᱮ ᱚᱱᱟ ᱢᱚᱬᱮ ᱜᱚᱴᱮᱡ ᱩᱯᱟᱫᱟᱱ ᱫᱚ ᱪᱮᱫ ᱠᱚ ᱠᱟᱱᱟ? ᱚᱱᱟ ᱢᱚᱬᱮ ᱜᱚᱴᱮᱡ ᱩᱯᱟᱫᱟᱱ ᱫᱚ ᱦᱩᱭᱩᱜᱚᱜ ᱠᱟᱱᱟ ᱡᱮ ᱥᱮᱨᱢᱟ, ᱦᱚᱭ, ᱤᱱᱟᱹ ᱠᱟᱛᱮ ᱫᱟᱜ, ᱤᱱᱟᱹ ᱠᱟᱛᱮ ᱥᱮᱸᱜᱮᱞ ᱟᱨ ᱱᱚᱣᱟ ᱫᱷᱟᱹᱨᱛᱤ᱾ ᱛᱮ ᱫᱷᱟᱹᱨᱛᱤ ᱨᱮ, ᱱᱚᱣᱟ ᱫᱷᱟᱹᱨᱛᱤ ᱡᱟᱠᱟᱛ ᱨᱮ ᱥᱟᱱᱟᱢ ᱠᱷᱚᱱ ᱵᱩᱫᱽᱫᱷᱤᱡᱤᱵᱤ ᱮᱵᱚᱝ ᱩᱱᱱᱚᱛᱚ ᱯᱨᱟᱬᱤ ᱠᱚ ᱦᱩᱭᱩᱜ ᱠᱟᱱᱟ ᱢᱟᱹᱱᱢᱤ᱾ ᱟᱫᱚ ᱚᱱᱟᱛᱮ ᱢᱟᱹᱱᱢᱤ ᱜᱮ ᱱᱚᱣᱟ ᱠᱚᱫᱚ ᱠᱚ ᱟᱪᱟᱨ ᱵᱤᱪᱟᱹᱨ ᱫᱟᱲᱮᱭᱟᱜᱼᱟ᱾ ᱟᱨ ᱟᱵᱚᱨᱮᱱ ᱥᱮᱫᱟᱭ ᱦᱟᱯᱲᱟᱢ ᱠᱚ ᱱᱚᱣᱟ ᱟᱪᱟᱨ ᱵᱤᱪᱟᱹᱨ ᱠᱟᱛᱮ ᱠᱚ ᱞᱟᱹᱭ ᱟᱠᱟᱫᱟ ᱡᱮ ᱵᱚᱞᱮ ᱥᱮᱨᱢᱟ ᱠᱷᱚᱱ ᱜᱮ ᱦᱚᱭ ᱥᱤᱨᱡᱚᱱ ᱟᱨ ᱦᱚᱭ ᱠᱷᱚᱱ ᱜᱮ ᱫᱟᱜ ᱥᱤᱨᱡᱚᱱ ᱟᱠᱟᱱᱟ, ᱫᱟᱜ ᱠᱷᱚᱱ ᱜᱮ ᱥᱮᱸᱜᱮᱞ ᱥᱤᱨᱡᱚᱱ ᱟᱠᱟᱱᱟ, ᱟᱨ ᱥᱮᱸᱜᱮᱞ ᱠᱷᱚᱱ ᱜᱮ ᱫᱷᱟᱹᱨᱛᱤ᱾ ᱱᱚᱜᱼᱚᱭ ᱡᱮ ᱢᱚᱬᱮ ᱜᱚᱴᱮᱡ ᱡᱮ ᱩᱯᱟᱫᱟᱱ, ᱱᱚᱣᱟ ᱢᱚᱬᱮ ᱜᱚᱴᱮᱡ ᱩᱯᱟᱫᱟᱱ ᱛᱮ ᱟᱵᱚᱣᱟᱜ ᱱᱚᱣᱟ ᱦᱚᱲᱢᱚ ᱛᱮᱭᱟᱨ ᱟᱠᱟᱱᱟ᱾ ᱛᱚ ᱢᱤᱫ ᱦᱚᱲ ᱡᱩᱫᱤ ᱜᱩᱨ ᱞᱮᱱᱠᱷᱟᱱ ᱢᱚᱬᱮ ᱜᱚᱴᱮᱡ ᱩᱯᱟᱫᱟᱱ ᱨᱮ ᱵᱟᱨᱭᱟ ᱩᱯᱟᱫᱟᱱ ᱱᱚᱣᱟ ᱫᱚ ᱪᱟᱸᱫᱳ ᱦᱚᱲᱮ ᱤᱫᱤᱭᱮᱫ ᱠᱟᱱᱟ᱾ ᱟᱵᱚ ᱦᱚᱲᱢᱚ ᱡᱟᱦᱟᱸ ᱞᱚᱞᱚ ᱢᱮᱱᱟᱜ ᱛᱟᱵᱚᱱ, ᱱᱚᱣᱟ ᱦᱚᱲᱢᱚ ᱡᱮ ᱞᱚᱞᱚ ᱢᱮᱱᱟᱜ ᱛᱟᱵᱚᱱ, ᱱᱚᱣᱟ ᱫᱚ ᱦᱩᱭᱩᱜ ᱠᱟᱱᱟ ᱡᱮ ᱢᱤᱫᱴᱮᱱ ᱩᱫᱟᱱ ᱦᱚᱭ ᱠᱚ ᱢᱮᱛᱟᱜ ᱠᱟᱱᱟ᱾ ᱥᱩᱨᱩᱡᱽᱢᱩᱱᱤ ᱟᱨ ᱪᱟᱸᱫᱽᱢᱩᱱᱤ ᱩᱱᱠᱤᱱᱟᱜ ᱞᱚᱞᱚ ᱢᱟᱨᱥᱟᱞ ᱟᱨ ᱨᱮᱭᱟᱲ ᱢᱟᱨᱥᱟᱞ ᱨᱮᱭᱟᱜ ᱨᱟᱛ ᱪᱷᱚᱴᱟ ᱟᱵᱚᱣᱟᱜ ᱱᱚᱣᱟ ᱦᱚᱲᱢᱚ ᱨᱮ ᱦᱟᱨ ᱥᱚᱢᱚᱭ ᱞᱟᱹᱜᱤᱫ ᱛᱮ ᱛᱟᱦᱮᱱ ᱠᱟᱱᱟ᱾ ᱟᱨ ᱚᱱᱟ ᱞᱚᱞᱚ ᱥᱤᱛᱩᱝ ᱨᱮᱭᱟᱜ, ᱚᱱᱟ ᱥᱤᱛᱩᱝ ᱨᱮᱭᱟᱜ ᱞᱚᱞᱚ ᱟᱨ ᱚᱱᱟ ᱛᱮᱨᱫᱮᱡ ᱨᱮᱭᱟᱜ ᱨᱮᱭᱟᱲ ᱢᱟᱨᱥᱟᱞ ᱨᱮᱭᱟᱜ ᱞᱚᱞᱚ, ᱚᱱᱟ ᱨᱮᱭᱟᱲ, ᱱᱚᱣᱟ ᱢᱤᱞᱟᱹᱣ ᱠᱟᱛᱮ ᱨᱮ ᱟᱵᱚᱣᱟᱜ ᱦᱚᱲᱢᱚ ᱨᱮ ᱛᱟᱦᱮᱱ ᱠᱟᱱᱟ ᱱᱚᱣᱟ ᱢᱤᱫᱴᱮᱱ ᱪᱷᱚᱴᱟ ᱡᱮ ᱛᱟᱦᱮᱱ ᱠᱟᱱ, ᱨᱟᱹᱱᱟᱹᱫ ᱡᱮ ᱛᱟᱦᱮᱱ ᱠᱟᱱ, ᱟᱨ ᱱᱚᱣᱟ ᱛᱮᱜᱮ ᱟᱵᱚᱣᱟᱜ ᱦᱚᱲᱢᱚ ᱫᱚ ᱞᱚᱞᱚ ᱛᱟᱦᱮᱱ ᱠᱟᱱᱟ᱾ ᱟᱵᱚᱣᱟᱜ ᱦᱚᱲᱢᱚ ᱞᱚᱞᱚ ᱛᱟᱦᱮᱱ ᱠᱟᱱᱟ᱾ ᱟᱫᱚ ᱪᱟᱸᱫᱚ ᱦᱚᱲ ᱛᱤᱱᱟᱹᱜ ᱦᱟᱹᱵᱤᱡ ᱛᱮ ᱩᱱᱤ ᱦᱚᱲ ᱵᱟᱧᱪᱟᱣ ᱫᱚᱦᱚᱭᱮ ᱢᱮᱱ ᱟᱠᱟᱫ, ᱩᱱᱟᱹᱜ ᱦᱟᱹᱵᱤᱡ ᱛᱮᱫᱚ ᱱᱚᱣᱟ ᱞᱚᱞᱚ ᱪᱷᱚᱴᱟ, ᱚᱱᱟ ᱨᱟᱛ ᱨᱮᱭᱟᱜ ᱞᱚᱞᱚ ᱪᱷᱚᱴᱟ ᱟᱵᱚᱣᱟᱜ ᱱᱚᱣᱟ ᱦᱚᱲᱢᱚ ᱨᱮ ᱛᱟᱦᱮᱱ ᱠᱟᱱᱟ᱾ ᱟᱨ ᱪᱟᱸᱫᱚ ᱦᱚᱲ ᱡᱮᱫᱤᱱᱮ ᱢᱮᱱᱟ ᱡᱮ ᱵᱚᱞᱮ ᱪᱟᱸᱫᱚ ᱦᱚᱲᱮ ᱢᱮᱱ ᱞᱮᱠᱷᱟᱱ ᱟᱫᱚ ᱢᱮᱭᱟᱫ ᱡᱩᱫᱤ ᱯᱩᱨᱟᱹᱜᱼᱟ, ᱩᱱ ᱡᱚᱠᱷᱟᱡ ᱫᱚ ᱱᱚᱣᱟ ᱦᱚᱲᱢᱚ ᱠᱷᱚᱱ ᱚᱱᱟ ᱞᱚᱞᱚ, ᱦᱚᱲᱢᱚ ᱨᱮᱭᱟᱜ ᱞᱚᱞᱚ ᱩᱰᱩᱠ ᱪᱟᱞᱟᱜᱼᱟ᱾ ᱟᱨ ᱪᱮᱫ ᱩᱰᱩᱠ ᱪᱟᱞᱟᱜᱼᱟ? ᱦᱚᱭ ᱩᱰᱩᱠ ᱪᱟᱞᱟᱜᱼᱟ᱾ ᱟᱫᱚ ᱩᱱᱤ ᱢᱟᱹᱱᱢᱤ ᱫᱚᱭ ᱜᱩᱨ ᱮᱱᱟ᱾ ᱛᱟᱦᱞᱮ ᱧᱮᱞᱚᱜᱚᱜ ᱠᱟᱱᱟ ᱱᱤᱭᱟᱹ ᱢᱚᱬᱮ ᱜᱚᱴᱮᱡ ᱩᱯᱟᱫᱟᱱ ᱨᱮ ᱵᱟᱨᱭᱟ ᱩᱯᱟᱫᱟᱱ ᱫᱚ ᱚᱱᱟ ᱫᱚ ᱥᱮᱱ ᱞᱟᱦᱟᱭᱮᱱᱟ᱾ ᱟᱨ ᱚᱱᱟ ᱵᱟᱨᱭᱟ ᱩᱯᱟᱫᱟᱱ ᱥᱮᱱ ᱮᱱ ᱠᱷᱟᱱ ᱜᱮ ᱱᱚᱣᱟ ᱦᱚᱲᱢᱚ ᱠᱷᱟᱧᱪᱟ ᱠᱷᱚᱱ ᱡᱤᱣᱤ ᱢᱤᱨᱩ ᱫᱚ, ᱦᱚᱲᱢᱚ ᱠᱷᱟᱧᱪᱟ ᱠᱷᱚᱱ ᱡᱤᱣᱤ ᱢᱤᱨᱩ ᱫᱚ ᱩᱱᱤ ᱫᱚᱭ ᱩᱰᱩᱠ ᱪᱟᱞᱟᱣᱮᱱᱟ᱾ ᱦᱚᱭ ᱞᱮᱠᱟᱛᱮ ᱚᱴᱟᱝ ᱵᱟᱲᱟᱭ ᱠᱟᱱᱟᱭ᱾ ᱟᱫᱚ ᱚᱱᱟ ᱠᱷᱟᱹᱛᱤᱨ ᱛᱮᱜᱮ ᱛᱮᱦᱮᱧ ᱟᱫᱚ ᱡᱮ ᱯᱮᱭᱟ ᱩᱯᱟᱫᱟᱱ ᱡᱮ ᱛᱟᱦᱮᱸᱭᱮᱱ, ᱢᱤᱫᱴᱮᱡ ᱫᱚ ᱥᱮᱨᱢᱟ, ᱟᱨ ᱢᱤᱫᱴᱮᱡ ᱫᱚ ᱦᱩᱭᱩᱜ ᱠᱟᱱᱟ ᱫᱟᱜ, ᱟᱨ ᱢᱤᱫᱴᱮᱡ ᱫᱚ ᱫᱷᱟᱹᱨᱛᱤ᱾ ᱚᱨᱛᱷᱟᱛ ᱱᱚᱣᱟ ᱦᱚᱲᱢᱚ ᱨᱮᱜᱮ ᱥᱮᱨᱢᱟ ᱢᱮᱱᱟᱜᱼᱟ, ᱱᱚᱣᱟ ᱦᱚᱲᱢᱚ ᱨᱮᱜᱮ ᱦᱚᱭ ᱦᱚᱸ ᱢᱮᱱᱟᱜᱼᱟ, ᱱᱚᱣᱟ ᱦᱚᱲᱢᱚ ᱨᱮᱜᱮ ᱫᱟᱜ ᱦᱚᱸ ᱢᱮᱱᱟᱜᱼᱟ, ᱱᱚᱣᱟ ᱦᱚᱲᱢᱚ ᱨᱮᱜᱮ ᱥᱮᱸᱜᱮᱞ ᱢᱮᱱᱟᱜᱼᱟ, ᱟᱨᱦᱚᱸ ᱱᱚᱣᱟ ᱦᱚᱲᱢᱚ ᱨᱮᱜᱮ ᱫᱷᱟᱹᱨᱛᱤ ᱢᱮᱱᱟᱜᱼᱟ᱾ ᱵᱟᱨᱭᱟ ᱩᱯᱟᱫᱟᱱ ᱥᱮᱱ ᱞᱮᱱᱠᱷᱟᱱ ᱯᱮᱭᱟ ᱩᱯᱟᱫᱟᱱ᱾ ᱛᱚ ᱥᱤᱨᱡᱚᱱᱤᱭᱟᱹ ᱪᱟᱸᱫᱚ ᱵᱚᱸᱜᱟ ᱱᱚᱣᱟ ᱟᱵᱚᱣᱟᱜ ᱦᱚᱲᱢᱚ ᱯᱮᱭᱟ, ᱢᱚᱬᱮ ᱜᱚᱴᱟᱝ ᱩᱯᱟᱫᱟᱱ ᱛᱮ ᱡᱮ ᱛᱮᱭᱟᱨ ᱟᱠᱟᱫ, ᱵᱟᱨᱭᱟ ᱩᱯᱟᱫᱟᱱ ᱫᱚ ᱥᱤᱨᱡᱚᱱᱤᱭᱟᱹ ᱪᱟᱸᱫᱚ ᱵᱚᱸᱜᱟᱭ ᱚᱨ ᱦᱟᱛᱟᱣ ᱠᱮᱫᱟ᱾ ᱯᱮᱭᱟ ᱩᱯᱟᱫᱟᱱ ᱩᱱᱤ ᱥᱤᱨᱡᱚᱱᱤᱭᱟᱹ ᱪᱟᱸᱫᱚ ᱵᱚᱸᱜᱟ ᱴᱷᱮᱱ ᱜᱮ ᱥᱮᱴᱮᱨ ᱠᱟᱜ ᱞᱟᱹᱜᱤᱫ ᱛᱮᱜᱮ ᱥᱮᱫᱟᱭ ᱢᱟᱨᱮ ᱦᱟᱯᱲᱟᱢ ᱠᱚ ᱟᱪᱟᱨ ᱵᱤᱪᱟᱹᱨ ᱠᱟᱛᱮ, ᱜᱩᱱᱟᱹᱱ ᱴᱷᱟᱹᱣᱠᱟᱹ ᱠᱟᱛᱮ, ᱜᱩᱱᱟᱹᱱ ᱠᱮᱴᱮᱡ ᱠᱟᱛᱮ ᱱᱚᱣᱟ ᱠᱟᱛᱷᱟ ᱠᱚ ᱢᱮᱱ ᱟᱠᱟᱫᱟ ᱡᱮ ᱵᱚᱞᱮ ᱟᱵᱚ ᱫᱚ ᱢᱟᱹᱲᱤ ᱛᱮᱵᱚᱱ ᱥᱟᱦᱟᱱ ᱥᱮᱸᱜᱮᱞ ᱟᱠᱚᱣᱟ᱾ ᱟᱨ ᱚᱱᱠᱟ ᱞᱮᱠᱟ ᱛᱮᱜᱮ ᱛᱮᱦᱮᱧ ᱟᱵᱚ ᱢᱟᱹᱲᱤ ᱛᱮᱵᱚᱱ ᱥᱟᱦᱟᱱ ᱥᱮᱸᱜᱮᱞ ᱟᱠᱚ ᱠᱟᱱᱟ᱾ ᱚᱠᱚᱭ ᱠᱚᱫᱚ ᱛᱟᱦᱞᱮ ᱥᱟᱦᱟᱱ ᱥᱮᱸᱜᱮᱞ ᱟᱠᱷᱟᱡ, ᱥᱟᱦᱟᱱ ᱥᱮᱸᱜᱮᱞ ᱠᱟᱛᱮ ᱫᱚ ᱪᱮᱫ ᱠᱚ ᱪᱟᱞᱟᱣᱱᱟ? ᱡᱟᱦᱟᱸ ᱨᱮ ᱛᱟᱦᱮᱸ ᱠᱟᱱ ᱫᱟᱜ, ᱚᱱᱟ ᱦᱚᱸ ᱫᱷᱩᱣᱟᱹ ᱞᱮᱠᱟᱛᱮ ᱨᱟᱠᱟᱵ ᱪᱟᱞᱟᱣᱱᱟ᱾ ᱱᱚᱣᱟ ᱦᱚᱲᱢᱚ ᱨᱮᱭᱟᱜ ᱡᱟᱦᱟᱸ ᱚᱱᱟ ᱫᱷᱟᱹᱨᱛᱤ ᱠᱚ ᱢᱮᱛᱟᱜ ᱠᱟᱱ, ᱟᱨ ᱦᱚᱲᱢᱚ ᱨᱮᱭᱟᱜ ᱡᱮ ᱩᱯᱟᱫᱟᱱ, ᱱᱚᱣᱟ ᱦᱚᱸ ᱩᱱᱤ ᱥᱤᱨᱡᱚᱱᱤᱭᱟᱹ ᱴᱷᱮᱡ ᱜᱮ ᱟᱨᱦᱚᱸ ᱥᱮᱴᱮᱨ ᱪᱟᱞᱟᱣᱱᱟ᱾ ᱟᱨ ᱪᱮᱫ ᱱᱚᱣᱟ ᱥᱮᱨᱢᱟ ᱩᱵ ᱠᱚ ᱡᱟᱦᱟᱸ ᱢᱮᱱᱟᱜ ᱮᱱᱛᱮ, ᱵᱚᱦᱚᱜ ᱨᱮᱭᱟᱜ ᱩᱵ ᱠᱚ, ᱱᱚᱣᱟ ᱦᱚᱸ ᱩᱱᱤ ᱥᱤᱨᱡᱚᱱᱤᱭᱟᱹ ᱴᱷᱮᱡ ᱜᱮ ᱥᱮᱴᱮᱨ ᱪᱟᱞᱟᱣᱱᱟ᱾ ᱚᱱᱠᱟ ᱞᱮᱠᱟ ᱛᱮᱜᱮ ᱥᱮᱫᱟᱭ ᱦᱟᱯᱲᱟᱢ ᱠᱚ ᱩᱱᱠᱩ ᱫᱚᱠᱚ ᱜᱩᱱᱟᱹᱱ ᱴᱷᱤᱠᱟᱹ ᱠᱟᱛᱮ, ᱟᱪᱟᱨ ᱵᱤᱪᱟᱹᱨ ᱠᱟᱛᱮ ᱱᱚᱣᱟ ᱠᱟᱛᱷᱟ ᱠᱚ ᱨᱚᱲ ᱦᱚᱴᱚ ᱠᱟᱫᱟ, ᱟᱵᱚ ᱫᱚ ᱥᱟᱦᱟᱱ ᱥᱮᱸᱜᱮᱞ ᱠᱟᱱ ᱛᱟᱵᱚᱱ ᱜᱮᱭᱟ ᱟᱥᱞᱤ᱾ ᱟᱫᱚ ᱚᱱᱟ ᱛᱮᱠᱚ ᱨᱚᱲ ᱟᱠᱟᱫᱟ, ᱥᱚᱱᱟᱨ ᱠᱷᱤᱲᱠᱤ ᱜᱟᱭᱮᱨ ᱟᱹᱜᱤᱱ, ᱥᱚᱱᱟᱨ ᱠᱷᱤᱲᱠᱤ ᱜᱟᱭᱮᱨ ᱟᱹᱜᱤᱱ, ᱢᱩᱠᱷᱮ ᱡᱚ ᱵᱷᱟᱞᱟ ᱫᱮᱞᱟᱭ, ᱡᱟᱹᱨᱤ ᱡᱟᱹᱨᱤ ᱨᱮ ᱡᱟᱭ ᱦᱚᱨᱮ, ᱡᱟᱨᱟᱭ ᱫᱮᱦᱚ ᱨᱮ ᱨᱩᱯ ᱫᱚᱨᱚᱥᱚᱱ᱾ ᱡᱟᱹᱨᱤ ᱡᱟᱹᱨᱤ ᱨᱮ ᱡᱟᱭ ᱦᱚᱨᱮ, ᱡᱟᱨᱟᱭ ᱫᱮᱦᱚ ᱨᱮ ᱨᱩᱯ ᱫᱚᱨᱚᱥᱚᱱ᱾ ᱚᱱᱟᱛᱮ ᱩᱱ ᱜᱷᱟᱹᱲᱤᱡ ᱫᱚ ᱚᱱᱮ ᱠᱚ ᱢᱮᱱᱟ ᱡᱮ ᱵᱚᱞᱮ ᱦᱚᱨᱮ ᱵᱤᱱᱟ ᱠᱤᱨᱛᱚᱱ ᱵᱟᱹᱱᱩᱜᱼᱟ, ᱠᱨᱤᱥᱱᱚ ᱵᱤᱱᱟ ᱠᱤᱨᱛᱚᱱ ᱵᱟᱹᱱᱩᱜᱼᱟ᱾ ᱩᱱ ᱡᱚᱠᱷᱟᱡ ᱫᱚ ᱚᱱᱟᱛᱮ ᱦᱚᱨᱤᱵᱚᱞ ᱠᱚ ᱦᱚᱦᱚᱭᱟ, ᱡᱮ ᱵᱚᱞᱚ ᱦᱚᱨᱤ ᱦᱚᱨᱤᱵᱚᱞ ᱠᱚ ᱦᱚᱦᱚᱭᱟ᱾ ᱟᱫᱚ ᱱᱚᱣᱟ ᱨᱮᱫᱚ ᱡᱟᱦᱟᱱ ᱵᱤᱛᱚᱨᱠᱚ ᱛᱟᱦᱮᱱᱚᱜ ᱨᱮᱭᱟᱜ ᱠᱳᱭ ᱞᱟᱹᱠᱛᱤ ᱜᱮ ᱵᱟᱝ ᱠᱟᱱᱟ᱾ ᱚᱱᱠᱟ ᱞᱮᱠᱟᱛᱮ ᱛᱮᱦᱮᱧ ᱫᱚ ᱟᱵᱚ ᱫᱚ ᱵᱚᱱ ᱥᱟᱦᱟᱱ ᱥᱮᱸᱜᱮᱞᱚᱜ ᱠᱟᱱᱟ᱾ ᱟᱨ ᱱᱚᱜᱼᱚ ᱱᱟ ᱦᱚᱲᱢᱚ ᱨᱮᱭᱟᱜ ᱢᱚᱬᱮ ᱜᱚᱴᱮᱡ ᱩᱯᱟᱫᱟᱱ ᱜᱮ ᱡᱟᱦᱟᱸᱭ ᱦᱚᱛᱮᱛᱮ ᱥᱤᱨᱡᱚᱱ ᱟᱠᱟᱱ, ᱩᱱᱤ ᱴᱷᱮᱱ ᱜᱮ ᱥᱮᱴᱮᱨ ᱠᱟᱜ ᱞᱟᱹᱜᱤᱫ ᱛᱮᱜᱮ ᱟᱵᱚᱣᱟᱜ ᱫᱚ ᱥᱟᱦᱟᱱ ᱥᱮᱸᱜᱮᱞ ᱛᱟᱵᱚᱱ᱾ ᱟᱨ ᱚᱱᱟ ᱠᱷᱟᱹᱛᱤᱨ ᱛᱮᱜᱮ ᱟᱵᱚ ᱫᱚᱵᱚᱱ ᱰᱟᱦᱚᱱᱚᱜ ᱠᱟᱱᱟ, ᱥᱮ ᱱᱚᱣᱟ ᱢᱟᱹᱲᱤ ᱵᱚᱱ ᱥᱟᱦᱟᱱ ᱥᱮᱸᱜᱮᱞ ᱛᱮ ᱟᱵᱚ ᱵᱚᱱ ᱢᱮᱴᱟᱣ ᱮᱫᱟ᱾ ᱢᱟ ᱛᱚᱵᱮ ᱥᱟᱱᱟᱢ ᱠᱚᱜᱮ ᱡᱚᱦᱟᱨ, ᱱᱟᱯᱟᱭ ᱛᱟᱵᱚᱱ ᱯᱮ, ᱛᱟᱦᱮᱱ ᱛᱟᱵᱚᱱ ᱯᱮ, ᱱᱤᱨᱟᱹᱞᱟ ᱛᱟᱦᱮᱱ ᱛᱟᱵᱚᱱ ᱯᱮ᱾ ᱟᱨ ᱵᱟᱹᱲᱛᱤ ᱵᱟᱹᱲᱛᱤ ᱠᱟᱭᱛᱮ ᱱᱚᱣᱟ ᱵᱷᱤᱰᱤᱭᱳ ᱯᱮ ᱥᱮᱭᱟᱨ ᱛᱟᱵᱚᱱᱟ᱾ ᱢᱟ ᱛᱚᱵᱮ ᱥᱟᱱᱟᱢ ᱠᱚᱜᱮ ᱡᱚᱦᱟᱨ᱾